ᱮᱛᱮᱭᱟ ᱢᱟᱭᱟ, ᱫᱚᱠᱛᱟ ᱢᱟᱭᱟ, ᱵᱟᱹᱧ ᱡᱚᱢ ᱛᱟᱨᱟ ᱞᱮᱫ ᱫᱚ᱾ ᱭᱟ, ᱵᱩᱴᱩᱲ ᱫᱚ ᱚᱠᱟᱨᱤᱧ ᱴᱷᱮᱢᱟ ᱠᱮᱜᱼᱟ? ᱮ ᱜᱚ, ᱭᱟ, ᱚᱱᱛᱮ ᱨᱮ ᱵᱩᱴᱩᱲ ᱧᱮᱞ ᱛᱤᱧ ᱢᱮᱥᱮ, ᱚᱠᱟᱨᱤᱧ ᱫᱚᱦᱚ ᱠᱮᱜᱼᱟ? ᱪᱮᱫ ᱮᱢ ᱦᱚᱦᱚᱭᱟ? ᱪᱮᱫ ᱤᱧ ᱦᱚᱦᱚᱭᱟ? ᱭᱟ, ᱫᱚᱠᱛᱟ ᱵᱩᱴᱩᱲ ᱚᱠᱟᱨᱤᱧ ᱫᱚᱦᱚ ᱠᱮᱫ ᱛᱤᱧᱟ? ᱫᱩᱥᱮ ᱫᱚᱠᱛᱟ ᱟᱹᱜᱩᱭ ᱢᱮ᱾ ᱚᱠᱟ ᱠᱚᱨᱮ ᱪᱚᱢ ᱫᱚᱦᱚ ᱦᱚᱪᱚ ᱛᱟᱢᱟ? ᱭᱟ, ᱦᱳᱭ, ᱡᱩᱫᱤ ᱚᱱᱟ ᱫᱚᱠᱛᱟ ᱵᱩᱴᱩᱲ ᱫᱚ ᱵᱟᱢ ᱧᱟᱢ ᱫᱟᱲᱮᱭᱟᱜᱼᱟ, ᱟᱞᱚᱢ ᱯᱟᱸᱡᱟᱭᱟ᱾ ᱫᱚᱠᱛᱟ ᱜᱮ ᱛᱤᱨᱢᱤᱫ ᱟᱹᱜᱩᱣᱟᱹᱧ ᱢᱮ ᱫᱮ᱾ ᱥᱟᱲᱟ, ᱫᱟᱠᱟ ᱡᱚᱢ ᱢᱟᱧ ᱡᱚᱢ ᱠᱮᱫ, ᱱᱤᱛ ᱢᱟ ᱫᱚᱠᱛᱟ ᱡᱚᱢ ᱥᱟᱱᱟ ᱠᱤᱫᱤᱧᱟ᱾ ᱦᱮᱛᱮᱭᱟ ᱜᱚ᱾ ᱪᱮᱫ? ᱟᱠᱟ ᱨᱮᱱᱟᱜ ᱥᱮ ᱥᱟᱶᱟᱭ ᱨᱮᱱᱟᱜ ᱱᱚᱣᱟ ᱫᱚᱠᱛᱟ ᱫᱚᱢ ᱛᱤᱨᱢᱤᱫ ᱟᱹᱧ ᱠᱟᱱᱟ? ᱪᱩᱱᱮᱢ ᱞᱟᱜᱟᱣᱟᱜ ᱠᱟᱱᱟ, ᱪᱩᱱ ᱫᱚ ᱠᱚᱢ ᱧᱚᱜ ᱞᱟᱜᱟᱣᱟᱜ ᱢᱮᱥᱮ᱾ ᱦᱟᱱᱮ ᱩᱱᱟᱹᱜ ᱮᱢ ᱞᱟᱜᱟᱣ ᱠᱟᱜᱼᱟ ᱫᱚ ᱯᱩᱸᱰ ᱜᱮ ᱧᱮᱞᱚᱜ ᱠᱟᱱᱟ᱾ ᱡᱚᱢᱟᱹᱧ ᱢᱮᱱᱠᱷᱟᱱ ᱦᱚᱭ ᱫᱟᱜ ᱞᱮᱠᱟᱢ ᱫᱟᱹᱲ ᱦᱚᱪᱚᱧᱟ᱾ ᱢᱚᱪᱟ ᱠᱚ ᱯᱚᱴᱟᱜᱚᱜ ᱛᱤᱧᱟ, ᱞᱚᱞᱚᱜᱼᱟ, ᱚᱱᱟ ᱵᱟᱹᱧ ᱡᱚᱢ ᱫᱟᱲᱮᱭᱟᱜᱼᱟ᱾ ᱵᱟᱝᱟ, ᱵᱟᱝ ᱯᱚᱴᱟᱜᱚᱜ ᱛᱟᱢᱟ ᱱᱟᱜ, ᱡᱚᱢ ᱢᱮ ᱱᱮ᱾ ᱦᱳ, ᱦᱳ, ᱫᱮ᱾ ᱫᱚᱠᱛᱟ ᱛᱤᱨᱢᱤᱫ ᱤᱧ ᱵᱷᱮᱡᱟ ᱢᱮᱭᱟ, ᱟᱫᱚ ᱚᱱᱠᱟ ᱥᱮ ᱟᱢ ᱛᱤᱨᱢᱤᱫ ᱟᱹᱜᱩᱣᱟᱹᱧᱟ, ᱵᱟᱝᱠᱷᱟᱱ ᱪᱩᱱ ᱫᱚ ᱠᱚᱢ ᱧᱚᱜ ᱞᱟᱜᱟᱣᱟᱜ ᱢᱮ᱾ ᱟᱫᱚ ᱪᱩᱱ ᱡᱩᱫᱤ ᱠᱚᱢᱚᱜᱼᱟ, ᱮᱱᱠᱷᱟᱱ ᱵᱮᱥ ᱱᱟᱜ ᱮᱢ ᱵᱩᱡᱷᱟᱹᱣᱟ ᱥᱮ? ᱵᱮᱥ ᱵᱟᱢ ᱵᱩᱡᱷᱟᱹᱣᱟ, ᱚᱱᱟᱛᱮ ᱰᱷᱮᱨ ᱧᱚᱜ ᱤᱧ ᱪᱩᱱ ᱠᱟᱜᱼᱟ᱾ ᱰᱷᱮᱨ ᱧᱚᱜ ᱮᱢ ᱪᱩᱱ ᱠᱟᱜᱼᱟ, ᱟᱹᱰᱤ ᱵᱮᱥ ᱵᱟᱹᱦᱩ ᱛᱤᱧ ᱤᱫᱤᱭᱟ, ᱥᱟᱞᱟ ᱢᱚᱪᱟ ᱠᱚᱢ ᱯᱚᱴᱟᱣ ᱦᱚᱪᱚᱭ ᱛᱤᱧᱟ ᱱᱚᱝᱠᱟ ᱛᱮᱫᱚ᱾ ᱵᱟᱝ ᱯᱚᱴᱟᱜᱚᱜ ᱛᱟᱢᱟ, ᱡᱚᱢ ᱢᱮ᱾ ᱚᱠᱟ ᱛᱮᱢ ᱪᱟᱞᱟᱜᱼᱟ ᱜᱚ? ᱦᱳᱭ, ᱵᱟᱡᱟᱨ ᱫᱟᱬᱟᱱᱤᱧ ᱪᱟᱞᱟᱜ ᱞᱟᱹᱜᱤᱫ᱾ ᱵᱟᱡᱟᱨ ᱫᱟᱬᱟᱱᱮᱢ ᱪᱟᱞᱟᱜ ᱠᱷᱟᱱ ᱫᱚ ᱯᱚᱨᱤᱵᱟᱨ ᱠᱚ ᱟᱹᱜᱩ ᱛᱚᱨᱟ ᱟᱞᱟᱝ ᱢᱟ, ᱵᱮᱜᱽ ᱤᱧ ᱟᱹᱜᱩᱣᱟᱢ ᱜᱮ᱾ ᱮ ᱜᱚ, ᱦᱟᱯᱮ ᱟᱸᱡᱚᱢ ᱞᱮᱢ᱾ ᱵᱮᱜᱽ ᱮ ᱟᱹᱜᱩᱭ ᱞᱟᱹᱜᱤᱫ᱾ ᱛᱤᱱᱟᱹᱜ ᱞᱚᱜᱚᱱ ᱚᱱᱟ ᱵᱟᱡᱟᱨ ᱪᱟᱞᱟᱜ ᱠᱟᱛᱷᱟᱧ ᱞᱟᱹᱭ ᱠᱮᱫ ᱠᱷᱟᱱ ᱪᱩᱨ ᱢᱟᱨ ᱵᱮᱜᱽ ᱟᱹᱜᱩᱭ ᱵᱚᱞᱚ ᱜᱚᱫᱚᱜ ᱠᱟᱱᱟ᱾ ᱭᱟ, ᱟᱢ ᱫᱚ ᱵᱟᱢ ᱵᱟᱰᱟᱭ ᱛᱮ ᱚᱠᱟᱛᱤᱧ ᱪᱟᱞᱟᱜ ᱠᱟᱱᱟ? ᱭᱟ, ᱠᱟᱹᱢᱤᱧ ᱪᱟᱞᱟᱜ ᱠᱟᱱ ᱫᱚ ᱤᱧ ᱫᱚ᱾ ᱠᱟᱹᱢᱤᱧ ᱪᱟᱞᱟᱜ ᱠᱟᱱᱟ? ᱦᱳᱭ, ᱠᱟᱹᱢᱤᱧ ᱪᱟᱞᱟᱜ ᱠᱟᱱᱟ᱾ ᱦᱮᱱᱟᱝ ᱠᱷᱚᱱᱤᱧ ᱞᱟᱹᱭᱟᱢ ᱠᱟᱱᱟ, ᱦᱟᱱᱮ ᱦᱤᱞᱳᱜ ᱠᱷᱚᱱᱤᱧ ᱪᱟᱞᱟᱜ ᱠᱟᱱᱟ᱾ ᱮᱱ ᱨᱮᱦᱚᱸ ᱭᱟᱢ ᱠᱩᱞᱤᱧ ᱫᱚ ᱚᱠᱟᱛᱤᱧ ᱪᱟᱞᱟᱜ ᱠᱟᱱᱟ᱾ ᱠᱟᱹᱢᱤᱧ ᱪᱟᱞᱟᱜ ᱠᱟᱱᱟ, ᱵᱟᱡᱟᱨ ᱠᱚᱫᱚ ᱵᱟᱹᱧ ᱪᱟᱞᱟᱜ ᱠᱟᱱᱟ᱾ ᱦᱳ, ᱛᱚᱵᱮ ᱠᱷᱟᱱ ᱤᱧ ᱫᱚᱧ ᱪᱟᱞᱟᱣᱮᱱᱟ, ᱦᱳᱭ᱾ ᱦᱮᱸ᱾ ᱮ ᱜᱚ, ᱦᱟᱯᱮ ᱥᱮ ᱟᱸᱡᱚᱢ ᱞᱮᱢ᱾ ᱪᱮᱫ? ᱚᱱᱮ ᱫᱟᱜ ᱦᱤᱴᱚᱨ ᱛᱟᱦᱮᱸ ᱠᱟᱱ ᱫᱚ, ᱚᱱᱟ ᱫᱚ ᱴᱷᱤᱠ ᱜᱮᱭᱟ ᱥᱮ ᱵᱟᱝᱟ? ᱵᱟᱹᱧ ᱧᱮᱞ ᱟᱠᱟᱫ ᱴᱷᱤᱠ ᱜᱮᱭᱟ ᱥᱮ ᱵᱟᱝᱟ, ᱦᱟᱯᱮᱧ ᱧᱮᱞ ᱞᱮᱜᱮ᱾ ᱦᱳ, ᱦᱳ, ᱠᱷᱟᱨᱟᱯ ᱟᱠᱟᱱᱟ ᱵᱟ᱾ ᱴᱷᱤᱠ ᱜᱮᱭᱟ᱾ ᱦᱮᱸ ᱛᱮᱭᱟ ᱜᱚ, ᱡᱩᱫᱤ ᱴᱷᱤᱠ ᱜᱮᱭᱟ ᱢᱮᱱᱠᱷᱟᱱ ᱫᱚ, ᱟᱫᱚ ᱫᱟᱜ ᱞᱚᱞᱚ ᱠᱟᱛᱮ ᱵᱟᱢ ᱫᱚᱦᱚ ᱠᱟᱜ ᱠᱟᱱᱟ, ᱚᱱᱟ ᱨᱮᱭᱟᱲ ᱫᱟᱜ ᱜᱮ, ᱚᱱᱟ ᱥᱟᱞᱟ ᱱᱚᱣᱟ ᱨᱟᱵᱟᱝ ᱠᱟᱱᱟ ᱟᱨ ᱱᱚᱛᱮ ᱚᱱᱟ ᱨᱮᱭᱟᱲ ᱫᱟᱜ ᱮᱢ ᱧᱩ ᱦᱚᱪᱚᱧ ᱠᱟᱱᱟ᱾ ᱚᱱᱟ ᱨᱮᱭᱟᱲ ᱫᱟᱜ ᱧᱩ ᱛᱮ ᱥᱟᱞᱟ ᱰᱟᱴᱟ ᱠᱚ ᱠᱟᱱᱠᱟᱱᱟᱣ ᱛᱤᱧᱟ᱾ ᱟᱢᱤᱧ ᱞᱟᱹᱭᱟᱢ ᱠᱟᱱᱟ, ᱫᱟᱜ ᱞᱚᱞᱚᱭ ᱢᱮ, ᱞᱚᱞᱚ ᱫᱟᱜ ᱧᱩ ᱦᱩᱭᱩᱜᱼᱟ᱾ ᱨᱟᱵᱟᱝ ᱵᱚᱞᱚᱭᱮᱱᱟ, ᱢᱟ ᱚᱲᱟᱜ ᱨᱮᱜᱮ ᱛᱟᱦᱮᱱ ᱢᱮ, ᱪᱟᱞᱟᱜ ᱟᱹᱧ ᱤᱧ ᱫᱚ, ᱦᱳᱭ᱾ ᱦᱮᱸ᱾ ᱦᱳᱭ᱾ ᱮ ᱜᱚ, ᱮ ᱜᱚ᱾ ᱦᱮᱸ? ᱚᱠᱟ ᱞᱮᱠᱟᱢ ᱵᱩᱡᱷᱟᱹᱣᱮᱫᱼᱟ? ᱵᱮᱥ ᱵᱟᱢ ᱵᱩᱡᱷᱟᱹᱣᱮᱫᱼᱟ ᱥᱮ? ᱮ ᱜᱚ, ᱭᱟ, ᱵᱮᱥ ᱫᱚᱧ ᱵᱩᱡᱷᱟᱹᱣᱮᱫ ᱜᱮᱭᱟ᱾ ᱟᱫᱚᱢ ᱜᱤᱛᱤᱡ ᱟᱠᱟᱱ ᱫᱚ, ᱤᱧᱤᱧ ᱢᱮᱱᱮᱫᱼᱟ ᱯᱟᱞᱮ ᱦᱚᱲᱢᱚ ᱠᱚ ᱵᱮᱥ ᱵᱟᱢ ᱵᱩᱡᱷᱟᱹᱣᱮᱫᱼᱟ᱾ ᱮ ᱜᱚ, ᱚᱱᱠᱟ ᱠᱟᱛᱷᱟ ᱫᱚ ᱵᱟᱝᱟ, ᱵᱮᱥ ᱜᱤᱧ ᱵᱩᱡᱷᱟᱹᱣᱮᱫᱼᱟ, ᱟᱫᱚ ᱜᱤᱛᱤᱡ ᱡᱤᱨᱟᱹᱣ ᱟᱠᱟᱱ ᱛᱟᱦᱮᱸᱫ ᱤᱧ᱾ ᱚ, ᱠᱟᱹᱢᱤ ᱫᱚ ᱵᱟᱢ ᱥᱮᱱᱚᱜᱼᱟ? ᱠᱟᱹᱢᱤ ᱵᱟ? ᱦᱳᱭ᱾ ᱮ ᱜᱚ, ᱵᱟᱝᱟ, ᱛᱮᱦᱮᱧ ᱫᱚ ᱠᱟᱹᱢᱤ ᱫᱚ ᱵᱟᱹᱧ ᱪᱟᱞᱟᱜᱼᱟ᱾ ᱠᱟᱹᱢᱤ ᱡᱩᱫᱤ ᱵᱟᱢ ᱪᱟᱞᱟᱜ ᱠᱷᱟᱱ ᱦᱚᱸ ᱟᱞᱚᱢ ᱪᱟᱞᱟᱜᱼᱟ᱾ ᱛᱚᱵᱮ ᱚᱠᱟᱨᱮ ᱠᱟᱹᱢᱤᱢ ᱥᱮᱱ ᱞᱮᱱ ᱫᱚ, ᱚᱸᱰᱮ ᱠᱷᱚᱱ ᱜᱮ ᱯᱩᱭᱥᱟᱹ ᱟᱹᱜᱩᱭ ᱢᱮ, ᱟᱨ ᱛᱤᱱᱟᱹᱝ ᱥᱚᱫᱟ ᱠᱚ ᱛᱟᱞᱟᱝ ᱪᱟᱵᱟ ᱟᱠᱟᱱᱟ, ᱚᱱᱟ ᱠᱚ ᱟᱹᱜᱩᱭ ᱢᱮ᱾ ᱚ ᱦᱚ, ᱥᱚᱫᱟ ᱯᱚᱛᱨᱚ ᱠᱚ ᱪᱟᱵᱟ ᱟᱠᱟᱱ ᱛᱟᱞᱟᱝᱟ ᱵᱟ? ᱦᱳᱭ᱾ ᱴᱷᱤᱠ ᱜᱮᱭᱟ ᱛᱚᱵᱮ ᱜᱚ, ᱟᱢᱮᱢ ᱞᱟᱹᱭᱮᱫ ᱠᱷᱟᱱ ᱫᱚ ᱛᱚᱵᱮ ᱦᱟᱯᱮᱧ ᱪᱟᱞᱟᱣ ᱞᱮᱱ ᱜᱮ᱾ ᱠᱟᱹᱢᱤ ᱯᱩᱭᱥᱟᱹᱧ ᱟᱹᱜᱩᱭ ᱛᱤᱧᱟ, ᱟᱫᱚ ᱥᱚᱫᱟ ᱯᱚᱛᱨᱚ ᱠᱚᱧ ᱦᱟᱛᱟᱣ ᱟᱞᱟᱝᱟ ᱵᱟ ᱥᱮ? ᱦᱳᱭ᱾ ᱦᱳᱭ᱾ ᱮ ᱜᱚ, ᱦᱮᱸ᱾ ᱥᱚᱫᱟ ᱯᱚᱛᱨᱚ ᱟᱹᱜᱩ ᱢᱟᱧ ᱟᱹᱜᱩ ᱟᱞᱟᱝᱟ᱾ ᱪᱮᱫ ᱠᱚ ᱱᱟᱦᱟᱜ ᱵᱟᱹᱱᱩᱜ ᱟᱠᱟᱫ ᱞᱟᱹᱭᱟᱹᱧ ᱢᱮᱥᱮ, ᱤᱱᱟᱹ ᱠᱷᱟᱱ ᱚᱱᱟ ᱠᱚᱜᱮᱧ ᱟᱹᱜᱩᱭᱟ᱾ ᱪᱮᱫ ᱠᱚᱢ ᱟᱹᱜᱩᱭᱟ? ᱥᱩᱱᱩᱢ ᱠᱚᱢ ᱧᱚᱜ ᱜᱮ ᱢᱮᱱᱟᱜᱼᱟ, ᱚᱱᱟ ᱥᱩᱱᱩᱢ ᱦᱚᱸ ᱟᱹᱜᱩ ᱟᱞᱟᱝ ᱢᱮ᱾ ᱛᱟᱯᱚᱨᱮ ᱵᱩᱞᱩᱝ ᱠᱚ, ᱥᱟᱥᱟᱝ ᱠᱚ, ᱟᱨ ᱛᱤᱱᱟᱹᱝ ᱱᱟᱦᱟᱜ, ᱟᱨ ᱡᱩᱫᱤ ᱯᱩᱭᱥᱟᱹ ᱠᱚ ᱡᱟᱹᱥᱛᱤᱜ ᱠᱷᱟᱱ ᱚᱱᱟᱛᱮ ᱪᱟᱣᱞᱮ ᱠᱚ ᱛᱟᱹᱱᱤᱡ ᱟᱹᱜᱩ ᱛᱚᱨᱟᱭ ᱢᱮ᱾ ᱚ, ᱪᱟᱣᱞᱮ ᱠᱚ ᱵᱟ? ᱦᱳᱭ᱾ ᱴᱷᱤᱠ ᱜᱮᱭᱟ ᱛᱚᱵᱮ ᱜᱚ, ᱪᱟᱞᱟᱣ ᱞᱮᱱ ᱜᱮ ᱛᱚᱵᱮ, ᱯᱩᱭᱥᱟᱹᱧ ᱟᱹᱜᱩᱭ ᱞᱟᱹᱜᱤᱫ, ᱟᱫᱚ ᱦᱟᱴ ᱥᱮᱱ ᱤᱧ ᱪᱟᱞᱟᱜᱼᱟ᱾ ᱦᱳᱭ᱾ ᱦᱚᱸ᱾ ᱦᱳᱭ, ᱵᱟᱝᱟ, ᱛᱮᱦᱮᱧ ᱫᱚ ᱨᱚᱵᱤᱵᱟᱨ ᱠᱟᱱᱟ ᱥᱮ, ᱚᱲᱟᱜ ᱨᱮᱜᱮ ᱢᱤᱱᱟᱹᱧᱟ᱾ ᱚ ᱦᱚᱸ᱾ ᱦᱚᱸ, ᱦᱚᱸ, ᱵᱟᱝᱟ, ᱵᱮᱥ ᱵᱟᱲᱟ ᱜᱮ᱾ ᱦᱳᱭ, ᱟᱭᱳ ᱜᱮ ᱨᱩᱣᱟᱹ ᱨᱩᱣᱟᱹ ᱧᱚᱜᱚᱜ ᱠᱟᱱ ᱛᱟᱦᱮᱱᱟ᱾ ᱦᱳᱭ, ᱟᱫᱚ ᱢᱮᱰᱤᱥᱤᱱ ᱠᱚᱫᱚᱞᱮ ᱟᱹᱜᱩ ᱠᱟᱣᱫᱮᱭᱟ, ᱩᱱᱤ ᱦᱚᱸ ᱟᱫᱚ ᱡᱚᱢ ᱵᱟᱲᱟᱭᱮᱫ ᱛᱮ ᱚᱲᱟᱜ ᱨᱮᱜᱮ ᱱᱟᱦᱟᱜ ᱢᱮᱱᱟᱭᱟ᱾ ᱚ ᱦᱚᱸ᱾ ᱦᱳᱭ, ᱟᱫᱚ ᱱᱚᱜᱼᱚ ᱱᱚᱝᱠᱟ ᱦᱤᱥᱟᱹᱵ ᱢᱚᱛᱚ ᱦᱚᱲᱮᱢ ᱛᱟᱦᱮᱱ ᱠᱷᱟᱱ ᱢᱟ ᱦᱤᱨᱤ ᱦᱤᱯᱨᱤ ᱠᱚᱢᱟ ᱵᱟᱭ ᱥᱚᱢᱵᱷᱚᱵᱚᱜ ᱠᱟᱱᱟ᱾ ᱟᱪᱪᱷᱟ᱾ ᱦᱚᱸ, ᱦᱚᱸ, ᱴᱷᱤᱠ ᱜᱮᱭᱟ᱾ ᱦᱳᱭ, ᱢᱟ, ᱛᱟᱭᱚᱢ ᱫᱷᱟᱨᱟ ᱛᱮ ᱱᱟᱦᱟᱜ ᱞᱟᱝ ᱠᱟᱛᱷᱟᱜᱼᱟ, ᱦᱮᱸ? ᱦᱳ, ᱦᱳ᱾ ᱦᱮᱸ, ᱥᱩᱱᱟᱹ ᱵᱟᱹᱵᱩ᱾ ᱮ ᱥᱩᱠᱫᱮ ᱫᱟ, ᱟᱢ ᱴᱷᱮᱱ ᱜᱤᱧ ᱦᱮᱡ ᱟᱠᱟᱱ ᱛᱟᱦᱮᱸᱫ, ᱢᱟᱱᱮ ᱯᱩᱭᱥᱟᱹ ᱤᱫᱤ᱾ ᱚᱦᱚ, ᱯᱩᱭᱥᱟᱹ ᱤᱫᱤ ᱵᱟ? ᱦᱳᱭ᱾ ᱚᱦᱚ, ᱟᱪᱪᱷᱟ, ᱯᱩᱭᱥᱟᱹ ᱤᱫᱤ ᱢᱟᱢ ᱦᱮᱡ ᱟᱠᱟᱱᱟ ᱵᱟᱹᱵᱩ, ᱴᱷᱤᱠ ᱢᱟ ᱴᱷᱤᱠ ᱜᱮᱭᱟ, ᱟᱫᱚ ᱛᱤᱱᱟᱹᱜ ᱫᱤᱱᱮᱢ ᱠᱟᱹᱢᱤ ᱟᱠᱟᱫ ᱛᱟᱦᱮᱸᱫ? ᱛᱤᱱᱟᱹᱜ ᱫᱤᱱ ᱵᱟ? ᱦᱳᱭ᱾ ᱮ ᱥᱩᱠᱫᱮ ᱫᱟ, ᱠᱟᱹᱢᱤ ᱫᱚ 4 ᱢᱟᱦᱟ᱾ 4 ᱢᱟᱦᱟ ᱵᱟ? ᱦᱳᱭ, 4 ᱢᱟᱦᱟᱧ ᱠᱟᱹᱢᱤ ᱟᱠᱟᱫ ᱛᱟᱦᱮᱸᱫ᱾ 4 ᱢᱟᱦᱟ ᱠᱷᱟᱱ ᱢᱟ 1000 ᱴᱟᱠᱟ ᱦᱩᱭᱩᱜ ᱠᱟᱱ ᱛᱟᱢᱟ ᱵᱟ ᱥᱮ? ᱦᱳᱭ, ᱦᱳᱭ, 1000 ᱴᱟᱠᱟ ᱜᱮ᱾ ᱚᱦᱚ, ᱦᱳᱭ᱾ ᱟᱫᱚ ᱪᱮᱫ ᱤᱧ ᱞᱟᱹᱭᱟᱢᱟ ᱢᱟᱥᱮ ᱵᱟᱹᱵᱩ, ᱦᱳᱭ᱾ ᱦᱚᱸ᱾ ᱤᱭᱟᱹ, ᱱᱚᱣᱟ ᱪᱟᱸᱫᱚ ᱢᱟ ᱫᱚᱨᱢᱟ ᱢᱟ ᱟᱹᱣᱨᱤ ᱞᱮ ᱧᱟᱢ ᱫᱚ, ᱠᱟᱹᱴᱤᱡ ᱤᱧ ᱴᱷᱮᱱ ᱦᱚᱸ ᱪᱟᱵᱟ ᱦᱟᱛᱟᱲ ᱟᱠᱟᱱᱟ, ᱵᱟᱲᱟᱭ ᱠᱮᱜᱼᱟ᱾ ᱪᱟᱵᱟ ᱦᱟᱛᱟᱲ ᱟᱠᱟᱱᱟ ᱵᱟ? ᱦᱮᱸ᱾ ᱮ ᱥᱩᱠᱫᱮ ᱫᱟ, ᱟᱹᱰᱤ ᱡᱳᱨᱤᱧ ᱫᱚᱨᱠᱟᱨᱟᱜ ᱠᱟᱱ ᱛᱟᱦᱮᱸᱫ ᱫᱚ ᱯᱩᱭᱥᱟᱹ ᱢᱟ᱾ ᱮ, ᱥᱟᱜᱚᱨ ᱵᱟᱹᱵᱩ᱾ ᱮ ᱥᱩᱠᱫᱮ ᱫᱟ, ᱪᱮᱫ ᱤᱧ ᱞᱟᱹᱭᱟᱢᱟ, ᱟᱹᱰᱤ ᱫᱤᱱ ᱯᱚᱨᱮ ᱟᱢᱟᱜ ᱠᱟᱛᱷᱟ ᱩᱭᱦᱟᱹᱨ ᱧᱟᱢ ᱠᱮᱫ᱾ ᱟᱹᱰᱤ ᱫᱤᱱ ᱯᱚᱨᱮ ᱵᱟ? ᱚᱱᱟᱛᱮ ᱯᱩᱨᱟᱹᱧ ᱥᱮᱴᱮᱨ ᱩᱛᱟᱹᱨ ᱟᱠᱟᱱᱟ᱾ ᱚᱦᱚ᱾ ᱟᱫᱚ ᱪᱮᱫ ᱢᱟᱥᱮ, ᱦᱳᱭ᱾ ᱦᱚᱸ᱾ ᱟᱫᱚ ᱚᱱᱮ 1000 ᱴᱟᱠᱟᱢ ᱮᱢᱟᱫᱤᱧ ᱛᱟᱦᱮᱸᱫ ᱫᱚ, ᱦᱚᱸ᱾ 1000 ᱠᱷᱚᱱ ᱟᱫᱚ 500 ᱴᱟᱠᱟ ᱜᱮ ᱱᱟᱜ ᱤᱧ ᱧᱟᱢ ᱫᱟᱲᱮᱭᱟᱜ ᱟᱠᱟᱫᱼᱟ᱾ ᱚᱦᱚ᱾ ᱟᱫᱚ ᱱᱚᱜᱼᱚᱭ 1000 ᱠᱷᱚᱱ 500 ᱴᱟᱠᱟ ᱜᱤᱧ ᱧᱟᱢ ᱦᱟᱛᱟᱲᱟᱢ ᱠᱟᱱᱟ᱾ ᱚᱦᱚ᱾ ᱦᱳᱭ᱾ ᱚᱦᱚ᱾ ᱦᱮᱸ, ᱥᱩᱱᱟᱹ ᱵᱟᱹᱵᱩ᱾ ᱦᱚᱸ, ᱥᱩᱠᱫᱮ ᱫᱟ᱾ ᱟᱢᱟᱜ ᱢᱟ 1000 ᱴᱟᱠᱟ ᱦᱩᱭ ᱠᱟᱱ ᱛᱟᱢᱟ ᱵᱟ? ᱦᱳᱭ, ᱦᱳᱭ᱾ ᱟᱪᱪᱷᱟ, ᱴᱷᱤᱠ ᱜᱮᱭᱟ᱾ ᱦᱳᱭ᱾ ᱟᱫᱚ ᱱᱟᱦᱟᱜ ᱱᱚᱣᱟ 500 ᱜᱮ ᱤᱫᱤ ᱦᱟᱛᱟᱲ ᱢᱮ ᱟᱨ 500 ᱫᱚ ᱱᱟᱦᱟᱜ ᱛᱟᱭᱚᱢ ᱛᱤᱧ ᱮᱢᱟᱢᱟ᱾ ᱴᱷᱤᱠ ᱜᱮᱭᱟ ᱛᱚᱵᱮ ᱥᱩᱠᱫᱮ ᱫᱟ, ᱴᱷᱤᱠ ᱜᱮᱭᱟ᱾ ᱱᱤᱭᱟᱹ 500 ᱛᱮᱜᱮ ᱛᱮᱦᱮᱧ ᱫᱚ ᱞᱤᱧ ᱦᱟᱴ ᱵᱟᱴ ᱦᱟᱛᱟᱲᱚᱜᱼᱟ᱾ ᱮ ᱥᱩᱱᱟᱹ, ᱤᱧᱟᱹᱜ ᱠᱟᱛᱷᱟ ᱪᱮᱫ ᱮᱢ ᱦᱤᱲᱤᱧ ᱠᱮᱫ ᱛᱮ? ᱵᱟ᱾ ᱵᱟᱝᱟ, ᱵᱟᱹᱧ ᱦᱤᱲᱤᱧ ᱟᱠᱟᱫ, ᱩᱭᱦᱟᱹᱨ ᱟᱠᱟᱫ ᱜᱤᱭᱟᱹᱧ᱾ ᱩᱭᱦᱟᱹᱨ ᱟᱠᱟᱫ ᱜᱮᱭᱟ? ᱩᱭᱦᱟᱹᱨ ᱟᱠᱟᱫ ᱜᱤᱭᱟᱹᱧ᱾ ᱯᱩᱭᱥᱟᱹ ᱟᱢ ᱴᱷᱮᱱ ᱠᱷᱚᱱ ᱤᱧ ᱟᱹᱜᱩ ᱞᱟᱜ ᱵᱟᱥᱮ 1000 ᱴᱟᱠᱟ? ᱦᱳᱭ ᱭᱟ, 1000 ᱴᱟᱠᱟ᱾ ᱦᱳ, ᱛᱚᱵᱮ ᱴᱷᱤᱠ ᱜᱮᱭᱟ᱾ ᱟᱹᱜᱩ ᱞᱮᱫ ᱛᱟᱢᱟᱹᱧ ᱡᱚᱠᱷᱚᱱ, ᱟᱨ ᱫᱤᱱ ᱦᱩᱭᱟ, ᱟᱹᱰᱤ ᱫᱤᱱ ᱦᱩᱭᱮᱱ ᱜᱮᱫᱚ᱾ ᱦᱟᱱᱮ ᱦᱤᱞᱳᱜ ᱠᱷᱚᱱ ᱮᱢ ᱮᱢ ᱵᱟᱹᱧ ᱮᱢ ᱫᱟᱲᱮᱭᱟᱢ ᱠᱟᱱᱟ᱾ ᱛᱮᱦᱮᱧ ᱫᱚ ᱱᱚᱜᱼᱚᱭ ᱛᱚᱵᱮ 500 ᱴᱟᱠᱟᱧ ᱮᱢ ᱦᱟᱛᱟᱲᱟᱢ ᱠᱟᱱᱟ᱾ ᱟᱨ 500 ᱱᱟᱜ ᱤᱧ ᱧᱟᱢ ᱞᱮᱠᱷᱟᱱ 500 ᱟᱨ 500 ᱧᱟᱢ ᱠᱟᱜ ᱛᱟᱢᱟ᱾ ᱛᱟᱭᱚᱢ ᱛᱮ ᱵᱟ? ᱛᱟᱭᱚᱢ ᱛᱮ, ᱦᱳᱭ᱾ ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ ᱛᱚᱵᱮ᱾ ᱟᱫᱚ ᱫᱚᱨᱠᱟᱨ ᱵᱮᱲᱟ ᱨᱮᱢ ᱥᱟᱦᱟᱡᱽᱡᱚ ᱞᱤᱫᱤᱧᱟ ᱥᱮ, ᱟᱫᱚ ᱡᱩᱫᱤ ᱵᱟᱹᱧ ᱮᱢᱟᱢᱟ ᱢᱮᱱᱠᱷᱟᱱ ᱛᱟᱭᱚᱢ ᱵᱤᱫᱟᱹᱞ ᱟᱨᱦᱚᱸ ᱫᱚᱨᱠᱟᱨ ᱵᱮᱲᱟ ᱨᱮ ᱟᱨᱦᱚᱸ ᱵᱟᱢ ᱥᱟᱦᱟᱡᱽᱡᱚᱧᱟ᱾ ᱢᱟ, ᱢᱟ, ᱚᱱᱟ 500 ᱫᱚᱦᱚ ᱠᱟᱜ ᱢᱮ᱾ ᱦᱳᱭ, ᱫᱚᱦᱚ ᱠᱟᱜ ᱠᱟᱹᱱᱟᱹᱧ, ᱫᱚᱦᱚ ᱠᱟᱜ ᱠᱟᱹᱱᱟᱹᱧ᱾ ᱮ ᱥᱩᱵ ᱫᱟᱫᱟ, ᱦᱮᱸ᱾ ᱭᱟ, ᱟᱨ 500 ᱫᱚ ᱪᱮᱫᱟᱜ ᱤᱧ ᱵᱟᱹᱠᱤ ᱢᱮᱭᱟ? ᱱᱚᱜᱼᱚᱭ ᱟᱨ 500 ᱵᱟᱹᱠᱤ ᱛᱟᱦᱮᱸ ᱞᱮᱱᱟ᱾ ᱦᱮᱸ᱾ ᱱᱚᱜᱼᱚᱭ ᱟᱨ 500 ᱤᱧ ᱮᱢᱟᱢ ᱠᱟᱱᱟ, ᱮᱱᱠᱷᱟᱱ 1000 ᱴᱟᱠᱟ ᱢᱮᱠᱚᱯ ᱮᱱ ᱛᱟᱢᱟ᱾ ᱦᱳᱭ᱾ ᱮ ᱥᱩᱱᱟᱹ ᱵᱟᱹᱵᱩ᱾ ᱦᱚᱸ, ᱥᱩᱵ ᱫᱟᱫᱟ᱾ ᱟᱨ ᱤᱧ ᱴᱷᱮᱱ ᱠᱷᱚᱱ ᱟᱨ 500 ᱧᱟᱢ ᱠᱟᱛᱷᱟ ᱥᱮ? ᱦᱳᱭ, ᱦᱳᱭ᱾ ᱱᱚᱜᱼᱚᱭ ᱱᱮ, 500᱾ 1000 ᱴᱟᱠᱟ ᱦᱩᱭᱮᱱ ᱛᱟᱢᱟ? ᱦᱚᱸ, 1000 ᱴᱟᱠᱟ ᱦᱩᱭᱮᱱ ᱛᱤᱧᱟ᱾ ᱦᱳᱭ, ᱯᱩᱨᱟᱹ ᱦᱤᱥᱟᱹᱵ ᱵᱚᱨᱟᱵᱚᱨ ᱮᱱᱟ᱾ ᱦᱤᱥᱟᱹᱵ ᱵᱚᱨᱟᱵᱚᱨ ᱮᱱᱟ, ᱦᱳᱭ᱾ ᱱᱤᱛ ᱫᱚ ᱛᱚᱵᱮ ᱠᱚᱰᱨᱟ ᱧᱚᱜ ᱤᱧ ᱦᱟᱛᱟᱣ ᱞᱤᱧᱟ, ᱛᱟᱞᱟ ᱠᱤᱞᱳ ᱠᱚ ᱡᱤᱞᱤᱧ ᱤᱫᱤᱭᱟᱞᱤᱧᱟ᱾ ᱚ, ᱟᱨ 500 ᱴᱟᱠᱟ ᱢᱟ ᱵᱟᱹᱠᱤ ᱨᱮ ᱢᱮᱱᱟᱜ ᱤᱧ ᱴᱷᱮᱱ ᱵᱟᱥᱮ? ᱦᱳᱭ ᱭᱟ, ᱦᱳᱭ ᱭᱟ᱾ ᱦᱳᱭ, ᱱᱚᱜᱼᱚᱭ ᱱᱮ 500᱾ 1000 ᱴᱟᱠᱟᱢ ᱮᱢᱟᱫᱤᱧ ᱛᱟᱦᱮᱸᱫ ᱫᱚ, ᱱᱤᱛᱚᱜ ᱱᱚᱣᱟ 500 ᱤᱧ ᱮᱢᱟᱢ ᱠᱟᱱᱟ, 1000 ᱴᱟᱠᱟ ᱠᱚᱢᱯᱞᱤᱴ ᱮᱱᱟ᱾ ᱦᱳᱭ, ᱯᱩᱨᱟᱹ ᱠᱚᱢᱯᱞᱤᱴ ᱮᱱᱟ᱾ ᱦᱳᱭ, ᱱᱤᱛ ᱫᱚᱧ ᱠᱚᱢᱯᱞᱤᱴ ᱟᱠᱟᱫᱟ᱾ ᱦᱳᱭ, ᱦᱳᱭ, ᱠᱚᱢᱯᱞᱤᱴ ᱟᱠᱟᱱᱟ᱾ ᱮ ᱥᱩᱵ ᱫᱟᱫᱟ, ᱦᱳᱭ, ᱧᱮᱞ ᱢᱮ, ᱥᱟᱨ᱾ ᱟᱢᱟᱜ 1000 ᱴᱟᱠᱟ ᱦᱚᱸᱧ ᱠᱚᱢᱯᱞᱤᱴ ᱟᱠᱟᱫᱟ᱾ ᱦᱳᱭ᱾ ᱦᱳᱭ, ᱢᱟ ᱛᱚᱵᱮᱧ ᱪᱟᱞᱟᱣ ᱮᱱᱟ, ᱦᱳᱭ᱾ ᱦᱚᱸ, ᱴᱷᱤᱠ ᱜᱮᱭᱟ᱾ ᱦᱳᱭ, ᱦᱳᱭ᱾ ᱦᱮᱸ, ᱥᱩᱱᱟᱹ ᱵᱟᱹᱵᱩ, ᱟᱢ ᱢᱟ ᱛᱤᱱᱟᱹᱜ ᱢᱩᱡᱩᱨᱤᱢ ᱧᱟᱢ ᱠᱟᱛᱷᱟ, ᱤᱱᱟᱹᱜ ᱢᱟᱧ ᱮᱢ ᱦᱩᱭᱟᱫ ᱢᱮᱭᱟ᱾ ᱦᱚᱸ, ᱮᱢ ᱦᱩᱭᱟᱫ ᱢᱮᱭᱟ᱾ 1000 ᱴᱟᱠᱟᱧ ᱮᱢᱟᱫ ᱢᱮᱭᱟ, ᱯᱩᱨᱟᱹ ᱦᱤᱥᱟᱹᱵ ᱵᱚᱨᱟᱵᱚᱨ᱾ ᱦᱚᱸ, ᱵᱚᱨᱟᱵᱚᱨ᱾ ᱦᱳᱭ, ᱦᱳᱭ, ᱴᱷᱤᱠ ᱜᱮᱭᱟ ᱛᱚᱵᱮ᱾ ᱥᱟᱲᱟ, ᱭᱟ, ᱦᱤᱥᱟᱹᱵ ᱵᱚᱨᱟᱵᱚᱨ ᱢᱟ ᱵᱚᱨᱟᱵᱚᱨ ᱮᱱᱟ, ᱢᱮᱱᱠᱷᱟᱱ ᱤᱧ ᱴᱷᱮᱱ ᱢᱟ 1 ᱴᱟᱠᱟ ᱜᱟᱱ ᱯᱩᱭᱥᱟᱹ ᱦᱚᱸ ᱵᱟᱝ ᱥᱟᱨᱮᱡ ᱞᱮᱱ ᱫᱚ᱾ ᱚᱦᱚ, ᱟᱫᱚ ᱪᱤᱠᱟᱹ ᱥᱟᱨᱮᱡᱚᱜᱼᱟ ᱭᱟ ᱤᱧ ᱴᱷᱮᱱ ᱫᱚ 1 ᱴᱟᱠᱟ ᱯᱩᱭᱥᱟᱹ ᱫᱚ? ᱤᱧ ᱦᱚᱸ ᱦᱤᱥᱟᱹᱵ ᱢᱟᱧ ᱵᱚᱨᱟᱵᱚᱨ ᱠᱮᱫ᱾ ᱥᱟᱲᱟ, ᱱᱟᱹᱭ ᱥᱩᱵᱫᱟᱹ, 1000 ᱴᱟᱠᱟ ᱯᱩᱭᱥᱟᱹ ᱮᱢᱟᱫᱤᱧ ᱛᱮ ᱦᱤᱥᱟᱹᱵ ᱮ ᱵᱚᱨᱟᱵᱚᱨ ᱠᱤᱫᱤᱧᱟ᱾ ᱤᱧ ᱯᱟᱹᱨᱤ, ᱦᱟᱹᱱᱤ ᱥᱟᱜᱚᱨ ᱴᱷᱮᱱ 1000 ᱴᱟᱠᱟᱧ ᱫᱷᱟᱹᱨ ᱛᱤᱨ ᱮᱱᱟ᱾ ᱩᱱᱤ 1000 ᱴᱟᱠᱟ ᱮᱢ ᱠᱟᱛᱮ ᱦᱤᱥᱟᱹᱵᱤᱧ ᱵᱚᱨᱟᱵᱚᱨ ᱠᱮᱜᱼᱟ᱾ ᱵᱚᱨᱟᱵᱚᱨ ᱢᱟᱧ ᱵᱚᱨᱟᱵᱚᱨ ᱠᱮᱜᱼᱟ, ᱱᱤᱛᱚᱜ ᱢᱟ ᱤᱧ ᱴᱷᱮᱱ ᱢᱟ 1 ᱴᱟᱠᱟ ᱦᱚᱸ ᱵᱟᱝ ᱥᱟᱨᱮᱡ ᱞᱮᱱᱟ᱾ ᱪᱤᱠᱟᱹᱛᱮ ᱦᱟᱴ ᱵᱟᱴ ᱠᱟᱛᱮ ᱚᱲᱟᱜ ᱫᱚᱧ ᱤᱫᱤᱭᱮᱭᱟ? ᱥᱟᱲᱟ, ᱚᱱᱟᱛᱮ ᱴᱷᱤᱠ ᱠᱟᱛᱷᱟ ᱜᱮᱠᱚ ᱞᱟᱹᱭ ᱟᱠᱟᱫᱼᱟ, ᱯᱩᱭᱥᱟᱹ ᱫᱚ ᱦᱤᱡᱩᱜᱼᱟ ᱥᱮᱱᱚᱜᱼᱟ᱾ ᱟᱨ ᱱᱚᱜᱼᱚᱭ ᱧᱮᱞ ᱠᱮᱫ ᱜᱮᱭᱟ ᱱᱤᱛᱚᱜ, ᱯᱩᱭᱥᱟᱹ ᱦᱮᱡ ᱮᱱᱟ ᱤᱧᱟᱹᱜ ᱛᱤ ᱛᱮ, ᱚᱠᱟ ᱞᱮᱠᱟ ᱦᱮᱡ ᱞᱮᱱᱟ ᱚᱱᱠᱟ ᱜᱮ ᱪᱟᱞᱟᱣ ᱨᱩᱣᱟᱹᱲ ᱮᱱᱟ᱾ ᱟᱨᱦᱚᱸ ᱤᱧᱟᱹᱜ ᱛᱤ ᱛᱮ ᱦᱮᱡ ᱮᱱᱟ, ᱤᱱᱠᱟᱹ ᱜᱮ ᱪᱟᱞᱟᱣ ᱨᱩᱣᱟᱹᱲ ᱮᱱᱟ᱾ ᱦᱮᱡ ᱮᱱᱟ, ᱪᱟᱞᱟᱣ ᱮᱱᱟ, ᱦᱮᱡ ᱮᱱᱟ, ᱪᱟᱞᱟᱣ ᱮᱱᱟ, ᱦᱤᱥᱟᱹᱵ ᱵᱚᱨᱟᱵᱚᱨ ᱮᱱᱟ᱾ ᱥᱟᱲᱟ, ᱦᱤᱥᱟᱹᱵ ᱵᱚᱨᱟᱵᱚᱨ ᱮᱱᱟ, ᱟᱫᱚ ᱪᱮᱫ ᱮᱢ ᱪᱤᱠᱟᱹ ᱫᱟᱲᱮᱭᱟᱜᱼᱟ? ᱦᱟᱯᱮ, ᱤᱧ ᱪᱟᱞᱟᱣ ᱞᱮᱱ ᱜᱮ ᱚᱲᱟᱜ ᱛᱮ᱾ ᱮ ᱜᱚ, ᱦᱮᱡ ᱞᱮᱱ ᱢᱮᱥᱮ᱾ ᱪᱮᱫ ᱪᱤᱠᱟᱹᱭᱮᱱᱟ? ᱪᱮᱫ ᱠᱚᱧ ᱞᱟᱹᱭᱟᱫ ᱢᱮ ᱛᱟᱦᱮᱸᱫ ᱫᱚ? ᱦᱤᱲᱤᱧ ᱠᱮᱫᱟᱢ ᱥᱮ ᱚᱱᱟ ᱠᱚᱫᱚ? ᱦᱤᱲᱤᱧ? ᱮ ᱜᱚ, ᱵᱟᱝᱟ, ᱦᱤᱲᱤᱧ ᱫᱚ ᱵᱟᱹᱧ ᱦᱤᱲᱤᱧ ᱠᱟᱜᱼᱟ, ᱩᱭᱦᱟᱹᱨ ᱟᱠᱟᱫ ᱜᱤᱭᱟᱹᱧ᱾ ᱟᱫᱚ ᱩᱭᱦᱟᱹᱨ ᱟᱠᱟᱫ ᱠᱷᱟᱱ ᱟᱫᱚ ᱩᱠᱩᱨᱤᱡ? ᱩᱠᱩᱨᱤᱡ ᱵᱟ? ᱟᱫᱚ ᱚᱠᱟᱨᱮᱧ ᱟᱹᱜᱩ ᱛᱟᱨᱟᱭᱟ? ᱚᱠᱟ ᱞᱮᱠᱟ ᱦᱮᱡ ᱮᱱᱟ, ᱚᱱᱠᱟ ᱜᱮ ᱨᱩᱣᱟᱹᱲ ᱮᱱᱟ᱾ ᱚᱠᱟ ᱞᱮᱠᱟ ᱦᱮᱡ ᱮᱱᱟ, ᱚᱱᱠᱟ ᱜᱮ ᱪᱟᱞᱟᱣ ᱮᱱᱟ, ᱢᱟᱱᱮ ᱠᱷᱚᱨᱪᱚ ᱪᱟᱵᱟ ᱠᱮᱜᱼᱟᱢ ᱵᱟ? ᱠᱷᱚᱨᱪᱚ? ᱮ ᱜᱚᱭᱟ, ᱠᱷᱚᱨᱪᱚ ᱫᱚ ᱵᱟᱹᱧ ᱠᱷᱚᱨᱪᱚ ᱟᱠᱟᱜᱼᱟ᱾ ᱟᱫᱚᱢ ᱚᱠᱟ ᱠᱮᱜᱼᱟ? ᱚᱠᱟ ᱞᱮᱠᱟ ᱦᱮᱡ ᱮᱱᱟ ᱤᱧ ᱴᱷᱮᱱ, ᱚᱱᱠᱟ ᱜᱮ ᱪᱟᱞᱟᱣ ᱨᱩᱣᱟᱹᱲ ᱮᱱ᱾ ᱯᱩᱭᱥᱟᱹ ᱦᱮᱡ ᱮᱱᱟ, ᱟᱨᱦᱚᱸ ᱪᱟᱞᱟᱣ ᱮᱱᱟ, ᱪᱤᱠᱟᱹᱛᱮ ᱪᱟᱞᱟᱣ ᱮᱱᱟ? ᱪᱤᱠᱟᱹᱛᱮ ᱚᱱᱠᱟ ᱜᱮ ᱪᱟᱞᱟᱣ ᱮᱱᱟ? ᱟᱢ ᱫᱚ ᱵᱩᱫᱷᱤ ᱥᱩᱫᱷᱤ ᱠᱚᱫᱚ ᱢᱮᱱᱟᱜ ᱛᱟᱢᱟ ᱥᱮ ᱵᱟᱝᱟ? ᱞᱟᱹᱭ ᱢᱮᱥᱮ, ᱠᱟᱹᱢᱤ ᱠᱮᱜᱼᱟᱢ, ᱯᱩᱭᱥᱟᱹ ᱠᱮᱜᱼᱟᱢ, ᱟᱨ ᱚᱱᱟ ᱯᱩᱭᱥᱟᱹ ᱦᱚᱸ ᱤᱱᱠᱟᱹ ᱜᱮᱢ ᱠᱷᱚᱨᱪᱟ ᱪᱟᱵᱟ ᱠᱮᱜᱼᱟ᱾ ᱟᱢ ᱡᱩᱫᱤ ᱚᱱᱠᱟ ᱜᱮ ᱯᱩᱭᱥᱟᱹ ᱡᱩᱫᱤᱢ ᱠᱷᱚᱨᱪᱟᱭᱟ, ᱢᱮᱱᱠᱷᱟᱱ ᱟᱞᱮ ᱢᱟ ᱥᱚᱝᱥᱟᱨ ᱫᱚ ᱪᱤᱠᱟᱹ ᱛᱮᱞᱟᱝ ᱪᱟᱞᱟᱣᱟ? ᱞᱟᱹᱭ ᱢᱮᱥᱮ, ᱦᱚᱞᱟ ᱢᱟᱦᱫᱮᱨ ᱠᱷᱚᱱ ᱪᱟᱣᱞᱮ ᱪᱟᱵᱟ ᱟᱠᱟᱱᱟ, ᱵᱟᱹᱱᱩᱜ ᱠᱟᱜ, ᱛᱤᱱᱟᱹᱜ ᱛᱟᱦᱮᱸ ᱠᱟᱱᱟ ᱥᱮᱛᱟᱜ ᱤᱧ ᱪᱚᱸᱫᱟ ᱠᱮᱜᱼᱟ, ᱟᱨ ᱩᱛᱩ ᱵᱩᱞᱩᱝ ᱠᱚ ᱱᱟᱦᱟᱜ ᱵᱟᱹᱱᱩᱜ ᱟᱹᱱᱤᱡ᱾ ᱟᱫᱚ ᱚᱱᱟ ᱠᱚᱫᱚ ᱪᱤᱱᱛᱟᱹ ᱫᱚ ᱵᱟᱹᱱᱩᱜᱼᱟ ᱛᱟᱢᱟ? ᱮ ᱜᱚ, ᱭᱟ, ᱪᱤᱱᱛᱟᱹ ᱫᱚ ᱢᱮᱱᱟᱜ ᱜᱮᱛᱤᱧᱟ, ᱟᱫᱚ ᱪᱤᱱᱛᱟᱹ ᱫᱚ ᱢᱮᱱᱟᱜ ᱛᱟᱢ ᱠᱷᱟᱱ ᱚᱱᱠᱟᱢ ᱪᱤᱱᱛᱟᱹ ᱟᱠᱟᱫᱟ? ᱮ ᱜᱚ, ᱵᱟᱝᱟ, ᱮᱴᱟᱜ ᱞᱟᱹᱜᱤᱫ ᱪᱤᱱᱛᱟᱹ ᱞᱮᱭᱟ, ᱟᱫᱚ ᱚᱱᱠᱟᱭᱮᱱᱟ᱾ ᱟᱢ ᱞᱟᱹᱭᱟᱹᱧ ᱢᱮᱥᱮ, ᱩᱱᱟᱹᱜ ᱦᱟᱡᱟᱨ ᱴᱟᱠᱟ ᱯᱩᱭᱥᱟᱹ ᱚᱠᱟᱨᱮᱢ ᱠᱷᱚᱨᱪᱚ ᱠᱮᱜᱼᱟ? ᱪᱮᱫ ᱞᱮᱠᱟᱢ ᱠᱷᱚᱨᱪᱚ ᱠᱮᱜᱼᱟ? ᱚᱠᱟᱨᱤᱧ ᱠᱷᱚᱨᱪᱚ ᱠᱮᱜᱼᱟ? ᱮ ᱜᱚ, ᱟᱸᱡᱚᱢ ᱢᱮ ᱛᱚᱵᱮ, ᱞᱟᱹᱭᱟᱢ ᱠᱟᱱᱟ ᱚᱠᱟᱨᱤᱧ ᱠᱷᱚᱨᱪᱚ ᱠᱮᱜᱼᱟ ᱚᱱᱟ 1000 ᱴᱟᱠᱟ᱾ ᱮ ᱜᱚ, ᱭᱟ, ᱦᱟᱹᱱᱤ ᱥᱟᱜᱚᱨ ᱴᱷᱮᱱ 1000 ᱴᱟᱠᱟᱧ ᱫᱷᱟᱹᱨᱛᱤ ᱞᱮᱱᱟ᱾ ᱦᱚᱸ, ᱫᱷᱟᱹᱨᱛᱤ ᱞᱮᱱᱟ ᱥᱟᱜᱚᱨ ᱴᱷᱮᱱ 1000 ᱴᱟᱠᱟ᱾ ᱪᱮᱫ ᱠᱷᱟᱹᱛᱤᱨᱮᱢ ᱫᱷᱟᱹᱨᱛᱤ ᱞᱮᱱᱟ? ᱪᱤᱠᱟᱹᱧ ᱞᱟᱹᱭᱟᱢᱟ ᱜᱚ, ᱩᱱᱤ ᱥᱟᱜᱚᱨ ᱴᱷᱮᱱ ᱠᱷᱚᱱ ᱚᱱᱟ 1000 ᱴᱟᱠᱟ ᱯᱩᱭᱥᱟᱹ ᱫᱚ ᱪᱮᱫ ᱠᱷᱟᱹᱛᱤᱨᱤᱧ ᱟᱹᱜᱩ ᱞᱮᱜᱼᱟ? ᱧᱩ ᱠᱷᱟᱹᱛᱤᱨᱤᱧ ᱟᱹᱜᱩ ᱞᱮᱜᱼᱟ᱾ ᱱᱚᱣᱟ ᱠᱟᱛᱷᱟ ᱡᱩᱫᱤᱧ ᱞᱟᱹᱭᱟᱢᱟ, ᱮᱱᱠᱷᱟᱱ ᱟᱨᱦᱚᱸ ᱱᱟᱜ ᱮᱢ ᱮᱜᱮᱨᱤᱧᱟ᱾ ᱵᱟᱝᱟ, ᱵᱟᱝᱟ, ᱵᱟᱹᱧ ᱞᱟᱹᱭᱟ᱾ ᱮ ᱜᱚ, ᱚᱱᱟ ᱥᱟᱜᱚᱨ ᱴᱷᱮᱱ ᱠᱷᱚᱱ 1000 ᱴᱟᱠᱟ ᱫᱚ ᱱᱚᱣᱟ ᱠᱷᱟᱹᱛᱤᱨᱤᱧ ᱫᱷᱟᱹᱨᱛᱤ ᱞᱮᱱᱟ, ᱤᱭᱟᱹ ᱠᱮᱜᱼᱟᱹᱧ, ᱢᱟᱱᱮ, ᱚᱠᱟᱨᱤᱧ ᱞᱟᱜᱟᱣ ᱠᱮᱜᱼᱟ? ᱚᱠᱟᱨᱮ ᱤᱭᱟᱹ ᱠᱟᱱᱟ? ᱵᱟᱢ ᱞᱟᱹᱭ ᱫᱟᱲᱮᱭᱟᱜ ᱠᱟᱱᱟ ᱵᱟ? ᱢᱟᱱᱮ, ᱤᱭᱟᱹ ᱨᱮ ᱦᱟᱱᱟ ᱵᱟᱹᱫᱽ ᱞᱟᱝ ᱥᱤ ᱦᱚᱪᱚ ᱠᱮᱫ ᱫᱚ, ᱩᱱᱤ ᱴᱨᱟᱠᱴᱚᱨ ᱵᱟᱞᱟ ᱴᱷᱮᱱ ᱞᱟᱝ ᱚᱱᱟ ᱴᱨᱟᱠᱴᱚᱨ ᱯᱩᱭᱥᱟᱹ ᱢᱟ ᱤᱧ ᱮᱢᱟᱫ ᱢᱮ ᱛᱟᱦᱮᱸ ᱫᱚ᱾ ᱚᱠᱟᱨᱮᱢ ᱮᱢ ᱜᱚᱫ ᱠᱮᱜᱼᱟ, ᱞᱟᱹᱭ ᱢᱮᱥᱮ? ᱞᱟᱹᱭ ᱢᱮ ᱥᱚᱛᱚ ᱥᱚᱛᱚ, ᱟᱢ ᱚᱠᱟᱨᱮᱢ ᱠᱷᱚᱨᱪᱚ ᱠᱮᱜᱼᱟ ᱚᱱᱟ ᱯᱩᱭᱥᱟᱹ ᱫᱚ? ᱚᱸᱰᱮ ᱫᱚ ᱛᱚᱵᱮ ᱵᱟᱝᱟ, ᱚᱸᱰᱮ ᱫᱚ ᱵᱟᱹᱧ ᱠᱷᱚᱨᱪᱚ ᱟᱠᱟᱫᱼᱟ᱾ ᱟᱫᱚ ᱚᱠᱟᱨᱮᱢ ᱠᱷᱚᱨᱪᱚ ᱠᱮᱜᱼᱟ? ᱦᱟᱴ ᱵᱟᱴ ᱨᱮ ᱞᱟᱜᱟᱣ ᱮᱱᱟ ᱚᱱᱟ 1000 ᱴᱟᱠᱟ ᱫᱚ᱾ ᱠᱚᱢ ᱦᱟᱴ ᱵᱟᱴ ᱨᱮᱢ ᱞᱟᱜᱟᱣ ᱜᱚᱫ ᱠᱮᱜᱼᱟ? ᱦᱟᱴ ᱵᱟᱴ ᱨᱮᱢ ᱠᱷᱚᱨᱪᱚ ᱜᱚᱫ ᱠᱮᱜᱼᱟ, ᱞᱟᱹᱭ ᱜᱚᱫ ᱠᱮᱜᱼᱟ᱾ ᱦᱳᱭ, ᱠᱷᱚᱨᱪᱚ ᱮᱱᱟ᱾ ᱚᱠᱟᱨᱮᱢ ᱠᱷᱚᱨᱪᱚ ᱜᱚᱫ ᱠᱮᱜᱼᱟ? ᱦᱟᱴ ᱵᱟᱴ ᱠᱚᱨᱮ ᱵᱟᱢ ᱠᱷᱚᱨᱪᱚ ᱠᱟᱜᱼᱟ᱾ ᱚᱠᱟ ᱠᱚᱨᱮ ᱪᱚᱝ ᱦᱟᱸᱰᱮ ᱱᱟᱰᱮᱢ ᱠᱷᱚᱨᱪᱚ ᱟᱠᱟᱫ ᱛᱮ ᱱᱤᱛᱚᱜ ᱦᱟᱸᱰᱮ ᱱᱟᱰᱮᱢ ᱰᱷᱮᱠᱟ ᱟᱹᱪᱩᱨᱮᱜᱼᱟ ᱵᱟ? ᱵᱟᱝᱟ, ᱵᱟᱝᱟ᱾ ᱚᱠᱟᱨᱮ ᱵᱟᱝᱟ? ᱤᱧ ᱵᱟᱰᱟᱭ ᱧᱟᱢ ᱟᱠᱟᱫ ᱢᱮᱭᱟ, ᱟᱢ ᱦᱟᱸᱰᱮ ᱟᱹᱛᱷᱟᱹᱲᱤ ᱜᱮ ᱯᱩᱭᱥᱟᱹᱢ ᱠᱷᱚᱨᱪᱚᱭᱮᱜᱼᱟ᱾ ᱮ ᱜᱚ, ᱟᱹᱛᱷᱟᱹᱲᱤ ᱫᱚ ᱵᱟᱹᱧ ᱠᱷᱚᱨᱪᱚ ᱟᱠᱟᱫᱼᱟ᱾ ᱚᱠᱟᱨᱮ ᱵᱟᱢ ᱠᱷᱚᱨᱪᱚ ᱟᱠᱟᱫ? ᱠᱷᱚᱨᱪᱚ ᱟᱠᱟᱫ ᱵᱟᱝ ᱠᱷᱟᱱᱮᱢ, ᱚᱱᱟ ᱛᱮᱜᱮ ᱱᱤᱛᱚᱜ ᱢᱟ ᱦᱤᱥᱟᱹᱵ ᱟᱹᱪᱩᱨᱮᱜᱼᱟ? ᱮ ᱜᱚ, ᱭᱟ, ᱠᱟᱛᱷᱟ ᱵᱩᱡᱷᱟᱹᱣ ᱢᱮᱥᱮ, ᱠᱟᱛᱷᱟ ᱪᱮᱫᱟᱜ ᱵᱟᱢ ᱵᱩᱡᱷᱟᱹᱣᱮᱜᱼᱟ? ᱚᱱᱟ ᱯᱩᱭᱥᱟᱹ ᱫᱚ ᱵᱟᱹᱧ ᱠᱷᱚᱨᱪᱚ ᱟᱠᱟᱫᱼᱟ᱾ ᱞᱟᱹᱭᱟᱢ ᱠᱟᱱ ᱫᱩᱧ, ᱚᱱᱟ ᱯᱩᱭᱥᱟᱹ ᱫᱚ ᱦᱤᱥᱟᱹᱵᱤᱧ ᱵᱚᱨᱟᱵᱚᱨ ᱟᱠᱟᱫᱼᱟ᱾ ᱚᱠᱟᱨᱮ ᱪᱮᱫ ᱚᱱᱟ ᱯᱩᱭᱥᱟᱹ ᱛᱮ ᱦᱤᱥᱟᱹᱵᱮᱢ ᱵᱚᱨᱟᱵᱚᱨ ᱜᱚᱫ ᱠᱮᱜᱼᱟ? ᱟᱨ ᱪᱮᱫ ᱮᱢ ᱪᱤᱠᱟᱹ ᱜᱚᱫ ᱠᱮᱜᱼᱟ ᱞᱟᱹᱭ ᱢᱮᱥᱮ? ᱪᱮᱫ ᱤᱧ ᱪᱤᱠᱟᱹ ᱠᱮᱜᱼᱟ? ᱡᱮᱛᱮ ᱡᱟᱦᱟᱱᱟᱜ ᱮᱢ ᱞᱟᱹᱭ ᱜᱚᱫ ᱨᱮᱦᱚᱸ ᱜᱚ, ᱤᱧ ᱫᱚ ᱤᱱᱟᱹ ᱢᱤᱫᱴᱟᱝ ᱠᱟᱛᱷᱟ ᱜᱤᱧ ᱞᱟᱹᱭᱟ, ᱚᱱᱟ ᱯᱩᱭᱥᱟᱹ ᱛᱮᱫᱚ ᱦᱤᱥᱟᱹᱵ ᱵᱚᱨᱟᱵᱚᱨ᱾